ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱟᱨ ᱢᱤᱫᱴᱟᱝ ᱵᱞᱚᱜ ᱵᱷᱤᱰᱤᱭᱳ ᱨᱮ᱾ ᱚᱢᱤᱛᱟ ᱟᱠᱚ ᱟᱹᱛᱩ ᱢᱮᱱᱫᱚ ᱠᱮᱥᱨᱟ ᱵᱟᱨᱩᱰᱤ ᱟᱹᱜᱩ ᱟᱠᱟᱫᱤᱧᱟ ᱥᱚᱨᱦᱟᱭ ᱧᱮᱧᱮᱞ᱾ ᱢᱮᱛᱟᱫᱤᱧ ᱛᱟᱦᱮᱸᱫ ᱟᱠᱚ ᱟᱹᱛᱩ ᱨᱮ ᱵᱟᱝᱢᱟ ᱟᱹᱰᱤ ᱵᱚᱲᱚ ᱥᱚᱲᱚ ᱥᱚᱨᱦᱟᱭ ᱦᱩᱭᱩᱜᱼᱟ ᱟᱨ ᱠᱟᱰᱟ ᱠᱷᱩᱱᱴᱟᱹᱣ ᱨᱮᱱᱟᱜ ᱠᱚᱢᱯᱤᱴᱤᱥᱚᱱ ᱦᱩᱭᱩᱜᱼᱟ᱾ ᱚᱱᱟ ᱠᱚ ᱟᱸᱡᱚᱢ ᱠᱟᱛᱮ ᱤᱧᱟᱹᱜ ᱦᱚᱸ ᱢᱚᱱᱮ ᱫᱚ ᱵᱟᱭ ᱴᱟᱨᱦᱟᱣ ᱞᱮᱱ ᱛᱤᱧᱟᱹ᱾ ᱢᱚᱱᱮ ᱠᱤᱫᱤᱧ ᱵᱟᱝ, ᱱᱤᱭᱟᱹ ᱵᱟᱨ ᱫᱚᱧ ᱪᱟᱞᱟᱣ ᱞᱮᱱ ᱜᱮ᱾ ᱟᱞᱮ ᱟᱹᱛᱩ ᱨᱮᱦᱚᱸ ᱥᱚᱨᱦᱟᱭ ᱦᱩᱭᱩᱜᱼᱟ, ᱢᱮᱱᱠᱷᱟᱱ ᱟᱹᱛᱩ ᱡᱮᱦᱮᱛᱩ ᱦᱚᱯᱚᱱ ᱜᱮᱛᱟᱞᱮᱭᱟ, ᱚᱱᱟ ᱠᱷᱟᱹᱛᱤᱨ ᱛᱮ ᱩᱱᱟᱹᱜ ᱡᱟᱸᱠ ᱡᱚᱢᱚᱠ ᱫᱚ ᱵᱟᱝ ᱦᱩᱭᱩᱜᱼᱟ, ᱮᱱᱮᱡ ᱥᱮᱨᱮᱧ ᱦᱚᱲ ᱫᱚᱞᱮ ᱠᱚᱢᱚᱜ ᱜᱮᱭᱟ᱾ ᱛᱚ ᱡᱟᱠ ᱜᱮ, ᱛᱮᱦᱮᱧ ᱫᱚ ᱦᱩᱭᱩᱜ ᱠᱟᱱᱟ ᱡᱟᱞᱮ ᱢᱟᱦᱟ, ᱤᱧ ᱫᱚᱧ ᱦᱮᱡ ᱟᱠᱟᱱᱟ ᱵᱚᱸᱜᱟ ᱦᱤᱞᱳᱜ᱾ ᱚᱢᱤᱛᱟ ᱵᱷᱤᱰᱤᱭᱳ ᱠᱚᱨᱟᱣ ᱵᱟᱨᱚᱱ ᱞᱤᱫᱤᱧᱟ, ᱚᱱᱟᱛᱮ ᱟᱯᱮ ᱥᱟᱞᱟᱜ ᱦᱤᱡᱩᱜ ᱢᱩᱦᱩᱨᱛᱚ ᱵᱟᱹᱧ ᱥᱮᱭᱟᱨ ᱫᱟᱲᱮ ᱠᱟᱫᱟ, ᱚᱱᱟ ᱞᱟᱹᱜᱤᱫ ᱤᱠᱟᱹᱧ ᱠᱷᱚᱡᱚᱜ ᱠᱟᱱᱟ᱾ ᱛᱚ ᱡᱟᱠ ᱜᱮ, ᱛᱮᱦᱮᱧ ᱡᱮᱦᱮᱛᱩ ᱡᱟᱞᱮ ᱢᱟᱦᱟ ᱠᱟᱱᱟ, ᱚᱱᱟ ᱦᱚᱛᱮᱡ ᱛᱮ ᱟᱹᱰᱤ, ᱪᱮᱫ ᱠᱚ ᱞᱟᱹᱭᱟ, ᱡᱚᱢ ᱧᱩ ᱨᱮᱱᱟᱜ ᱛᱳᱲᱡᱳᱲ ᱪᱟᱞᱟᱜ ᱠᱟᱱᱟ᱾ ᱥᱮᱛᱟᱜ ᱠᱷᱚᱱᱟᱜ ᱥᱤᱢ ᱜᱚᱡ ᱨᱮᱱᱟᱜ ᱛᱳᱲᱡᱳᱲ ᱪᱟᱞᱟᱜ ᱠᱟᱱᱟ᱾ ᱚᱢᱤᱛᱟᱭ ᱪᱮᱥᱴᱟ ᱠᱮᱫᱟ ᱟᱨᱠᱤ ᱥᱤᱢ ᱜᱚᱡᱮ ᱨᱮᱱᱟᱜ, ᱢᱮᱱᱠᱷᱟᱱ ᱵᱟᱭ ᱫᱟᱲᱮᱭᱟᱫᱟ᱾ ᱟᱨ ᱢᱤᱫᱴᱟᱝ ᱠᱟᱛᱷᱟ, ᱚᱢᱤᱛᱟ ᱡᱟᱦᱟᱸ ᱞᱮᱠᱟ ᱦᱳᱥᱴᱮᱞ ᱨᱮ ᱧᱮᱞᱚᱜᱼᱟ, ᱟᱹᱰᱤ ᱥᱟᱱᱛᱚ ᱥᱤᱥᱴᱚ, ᱚᱲᱟᱜ ᱨᱮ ᱠᱤᱱᱛᱩ ᱮᱠᱫᱚᱢ ᱛᱟᱨ ᱵᱤᱯᱚᱨᱤᱛ, ᱟᱹᱰᱤᱴᱟᱭ ᱪᱚᱧᱪᱚᱞ ᱜᱮᱭᱟ᱾ ᱛᱚ ᱡᱟᱠ ᱜᱮ, ᱚᱢᱤᱛᱟᱣᱟᱜ ᱠᱟᱛᱷᱟ ᱫᱚ ᱯᱚᱨᱮ ᱛᱤᱧ ᱦᱤᱡᱩᱜ ᱠᱟᱱᱟ᱾ ᱟᱯᱟᱛᱚᱛᱚ ᱱᱤᱛᱚᱜ ᱥᱤᱢ ᱛᱮᱞᱮ, ᱢᱟᱱᱮ ᱜᱚᱡ ᱞᱮ ᱠᱚᱜᱮᱞᱮ ᱟᱨᱠᱤ᱾ ᱚᱸᱰᱮ ᱢᱟᱢᱟ ᱜᱚᱲᱚᱢ ᱥᱤᱢ ᱜᱚᱡ ᱠᱮᱫᱮᱭᱟ ᱢᱤᱫᱴᱟᱝ ᱚᱞᱨᱮᱰᱤ, ᱟᱨ ᱱᱤᱭᱟᱹ ᱞᱟᱦᱟ ᱦᱚᱸ ᱢᱤᱫᱴᱟᱝ ᱥᱤᱢᱮ ᱜᱚᱡ ᱠᱟᱫᱮ ᱛᱟᱦᱮᱸᱫ᱾ ᱩᱱᱤ ᱢᱟᱱᱮ ᱚᱱᱟ ᱨᱮᱱᱟᱜ ᱠᱞᱤᱯ ᱦᱟᱛᱟᱣ ᱫᱚᱧ ᱦᱤᱲᱤᱧ ᱟᱠᱟᱫᱟ᱾ ᱛᱚ ᱡᱟᱠ ᱜᱮ, ᱵᱟᱨᱭᱟ ᱥᱤᱢ ᱜᱚᱡ ᱟᱨ ᱯᱮᱲᱟ ᱠᱚ ᱦᱤᱡᱩᱜ ᱞᱟᱹᱜᱤᱫ, ᱢᱟᱱᱮ ᱚᱢᱤᱛᱟ ᱟᱡ ᱫᱤᱫᱤ ᱛᱮᱧᱟᱝ, ᱢᱮᱱᱫᱚ ᱤᱧ ᱠᱩᱢᱟᱹᱝ ᱛᱟᱠᱚ ᱠᱚ ᱦᱤᱡᱩᱜ ᱞᱟᱹᱜᱤᱫ ᱠᱚ᱾ ᱟᱨ ᱱᱚᱜᱼᱚᱭ ᱵᱟᱨᱭᱟ ᱥᱤᱢ ᱜᱚᱡ ᱠᱟᱛᱮ ᱜᱤᱰᱤ ᱢᱮᱱᱟᱜ ᱠᱤᱱᱟ, ᱢᱟᱱᱮ ᱫᱟᱭᱟ ᱜᱮᱠᱤᱱ ᱧᱮᱞᱚᱜ ᱠᱟᱱᱟ ᱠᱤᱱ᱾ ᱚᱱᱟ ᱦᱚᱲ ᱵᱟᱠᱚ ᱞᱟᱹᱭ ᱠᱚ ᱡᱮ ᱦᱚᱲ ᱡᱟᱦᱟᱸ ᱛᱤᱱᱟᱹᱜ ᱵᱚᱱ ᱵᱩᱫᱽᱫᱷᱤᱢᱟᱱᱟ, ᱚᱱᱠᱟ ᱜᱮᱵᱚᱱ ᱯᱟᱯᱤᱥᱴᱷᱟᱣᱟ᱾ ᱚᱱᱟ ᱫᱚ ᱚᱱᱟ ᱨᱮᱱᱟᱜ ᱯᱨᱚᱢᱟᱱ ᱠᱟᱱᱟ ᱟᱨᱠᱤ᱾ ᱢᱟᱱᱮ ᱧᱮᱞ ᱛᱮᱫᱚ ᱫᱟᱭᱟ ᱜᱮᱠᱤᱱ ᱧᱮᱞᱚᱜ ᱠᱟᱱᱟ, ᱠᱤᱱᱛᱩ ᱡᱚᱢ ᱡᱚᱠᱷᱚᱡ ᱫᱚ ᱚᱱᱟ ᱠᱚ ᱫᱤᱥᱟᱹ ᱵᱟᱝ ᱛᱟᱦᱮᱱ ᱜᱮᱭᱟ᱾ ᱪᱮᱫ ᱠᱚ ᱞᱟᱹᱭᱟ, ᱡᱟᱦᱟᱸᱭ ᱠᱚ ᱢᱚᱱᱮᱭᱟ ᱡᱮ ᱚᱢᱤᱛᱟ ᱵᱟᱭ ᱠᱟᱹᱢᱤᱭᱟ, ᱩᱱᱠᱩ ᱠᱚ ᱞᱟᱹᱜᱤᱫ ᱱᱚᱜᱼᱚᱭ ᱛᱤᱱᱟᱹᱜ ᱮ ᱜᱩᱨᱤᱡ ᱫᱟᱲᱮᱭᱟᱜ ᱠᱟᱱᱟ᱾ ᱪᱮᱫ ᱠᱚ ᱞᱟᱹᱭᱟ, ᱠᱟᱹᱢᱤ ᱫᱚᱭ ᱠᱟᱹᱢᱤ ᱜᱮᱭᱟ, ᱟᱫᱚ ᱯᱨᱚᱪᱚᱱᱰᱚᱭ ᱟᱥᱠᱮᱛᱚᱜᱼᱟ᱾ ᱟᱨ ᱦᱮᱸ, ᱟᱨ ᱢᱤᱫᱴᱟᱝ ᱠᱟᱛᱷᱟ, ᱟᱵᱚ ᱮᱢᱱᱤ ᱨᱮ ᱡᱟᱦᱟᱸ ᱞᱮᱠᱟ ᱵᱚᱱ ᱧᱮᱞᱮᱭᱟ ᱚᱢᱤᱛᱟ, ᱚᱱᱠᱟ ᱫᱚ ᱵᱟᱝ ᱠᱟᱱᱟᱭ᱾ ᱢᱟᱱᱮ ᱟᱹᱰᱤ ᱵᱷᱟᱜᱮ ᱨᱚᱲ ᱵᱟᱲᱟ ᱫᱟᱲᱮᱭᱟᱜ ᱜᱮᱭᱟᱭ᱾ ᱛᱟᱨᱯᱚᱨᱮ ᱦᱮᱸ, ᱤᱧ ᱦᱮᱡ ᱠᱟᱛᱮ ᱦᱚᱸ ᱤᱧ ᱫᱚ ᱠᱟᱹᱢᱤ ᱠᱚᱫᱚ ᱵᱟᱭ ᱟᱹᱪᱩ ᱵᱟᱲᱟ ᱫᱟᱲᱮᱭᱟᱹᱧ ᱠᱟᱱᱟ, ᱯᱮᱲᱟ ᱠᱟᱹᱱᱟᱹᱧ ᱛᱚ, ᱮᱠᱞᱟ ᱛᱮᱜᱮ ᱠᱟᱹᱢᱤ ᱞᱟᱜᱟᱣᱟᱭ ᱠᱟᱱᱟ᱾ ᱦᱮᱸ, ᱮᱠᱫᱚᱢ᱾ ᱟᱨ ᱦᱟᱱᱮ ᱦᱟᱱᱛᱮ ᱨᱮᱫᱚ ᱡᱟᱞᱮ ᱢᱟᱦᱟ ᱠᱚ ᱢᱟᱱᱟᱣ ᱫᱟ ᱠᱚ᱾ ᱮᱠᱫᱚᱢ᱾ ᱩᱱᱤ ᱦᱚᱞᱟ, ᱩᱱᱤ ᱜᱮᱥᱮ ᱞᱟᱦᱟᱨᱮ ᱮᱱᱮᱡ ᱮᱫ ᱛᱟᱦᱮᱸᱫ ᱥᱮ? ᱵᱟᱝ᱾ ᱩᱱᱤ ᱨᱮᱱ ᱡᱟᱹᱱᱤᱡ ᱫᱟᱫᱟ ᱜᱮ, ᱩᱱᱤ ᱜᱮ ᱫᱚᱢᱮ ᱮᱱᱮᱡ ᱫᱟᱲᱮᱭᱟᱜᱼᱟ᱾ ᱟᱹᱰᱤ ᱦᱤᱢᱥᱤᱢ ᱮᱠᱫᱚᱢ᱾ ᱛᱮᱦᱮᱧ ᱫᱚ ᱟᱹᱰᱤ ᱠᱚ ᱠᱟᱹᱢᱤ, ᱛᱮᱦᱮᱧ ᱫᱚ ᱟᱹᱰᱤ ᱥᱟᱺᱜᱤᱧ ᱫᱟᱬᱟᱱ ᱞᱮ ᱪᱟᱞᱟᱜ ᱞᱟᱹᱜᱤᱫ ᱞᱮ, ᱯᱟᱛᱟ ᱧᱮᱞ ᱤᱫᱤ ᱞᱮ ᱞᱟᱹᱜᱤᱫ ᱮ, ᱢᱟᱱᱮ ᱢᱟ ᱛᱟᱞᱮ ᱞᱮ ᱪᱟᱞᱟᱜ ᱞᱟᱹᱜᱤᱫ ᱟᱨᱠᱤ, ᱢᱟ, ᱫᱟᱫᱟ, ᱚᱢᱤᱛᱟ, ᱟᱨ ᱵᱟᱵᱟ ᱦᱚᱸ᱾ ᱟᱨ ᱢᱤᱫᱴᱮᱡ ᱠᱟᱛᱷᱟ, ᱱᱩᱭ ᱫᱚ ᱤᱧ ᱫᱚ ᱯᱤᱥᱤ ᱦᱩᱭᱩᱜ ᱛᱤᱧᱟᱭ, ᱦᱟᱛᱚᱢ ᱠᱟᱱ ᱛᱤᱧᱟᱭ, ᱦᱟᱛᱚᱢ, ᱚᱢᱤᱛᱟ ᱫᱚ᱾ ᱫᱮᱵᱫᱟᱥ ᱫᱟ, ᱥᱚᱨᱤ, ᱥᱚᱨᱤ, ᱠᱟᱠᱩ᱾ ᱫᱮᱵᱫᱟᱥ ᱫᱟ ᱫᱚ ᱮᱠᱪᱩᱭᱮᱞᱤ ᱤᱧ ᱨᱮᱱ ᱠᱟᱠᱩ ᱦᱩᱭᱩᱜᱼᱟ᱾ ᱛᱚ ᱥᱤᱢ ᱨᱚ ᱯᱩᱴᱩᱨ ᱥᱟᱹᱛ ᱠᱟᱛᱮ ᱜᱮᱫ ᱨᱮᱱᱟᱜ ᱛᱳᱲ ᱡᱳᱲᱮᱫ ᱛᱟᱦᱮᱸᱜ ᱮ᱾ ᱛᱚᱧ ᱢᱮᱛᱟᱭ ᱠᱟᱱᱟ, "ᱱᱩᱠᱤᱱ ᱥᱤᱢ ᱢᱟᱛᱚ ᱢᱟᱲᱟᱝ ᱪᱷᱚᱵᱤᱧ ᱛᱩᱞᱟᱹᱣ ᱞᱮᱢ ᱜᱮ, ᱛᱟᱨᱯᱚᱨᱮᱢ ᱜᱮᱫ ᱠᱤᱱᱟ᱾" ᱛᱚ ᱱᱚᱣᱟ ᱫᱚ ᱯᱷᱟᱥᱴ ᱴᱟᱭᱤᱢ ᱜᱮᱫ ᱠᱟᱱ ᱛᱟᱭᱟ, ᱱᱤᱭᱟᱹ ᱞᱟᱦᱟ ᱫᱚ ᱵᱟᱭ ᱜᱮᱫ ᱵᱟᱲᱟ ᱟᱠᱟᱫ ᱠᱚᱣᱟ ᱪᱤᱞᱤ ᱥᱤᱢ ᱦᱚᱸ, ᱪᱤᱞᱤ ᱦᱚᱸ ᱵᱟᱝ᱾ ᱢᱟᱢᱟ ᱜᱚᱲᱚᱢ ᱛᱟᱹᱠᱤᱱ ᱠᱤᱱ ᱞᱟᱹᱭᱟᱹᱧ ᱠᱟᱱᱟ᱾ ᱠᱟᱹᱢᱤ ᱠᱚ ᱥᱟᱹᱛ ᱵᱟᱲᱟ ᱵᱟᱲᱟ ᱛᱮᱜᱮ ᱦᱟᱛᱚᱢ ᱠᱩᱢᱟᱹᱝ ᱠᱤᱱ ᱦᱮᱡ ᱮᱱᱟ, ᱤᱧ ᱨᱮᱱ ᱦᱟᱛᱚᱢ ᱠᱩᱢᱟᱹᱝ, ᱢᱟᱱᱮ ᱚᱢᱤᱛᱟ ᱨᱮᱱ ᱫᱚ ᱫᱤᱫᱤ ᱛᱮᱭᱟᱝ ᱦᱮᱡ ᱮᱱᱟ ᱠᱤᱱ᱾ ᱛᱚ ᱥᱚᱨᱦᱟᱭ ᱞᱮᱠᱟᱱ ᱫᱤᱱ ᱨᱮ ᱠᱩᱢᱟᱹᱝ ᱡᱟᱸᱜᱟ ᱵᱟᱝ ᱠᱟᱴᱠᱚᱢ ᱦᱩᱭᱩᱜᱼᱟ, ᱚᱱᱟ ᱫᱚ ᱵᱟᱝ ᱦᱩᱭ ᱫᱟᱲᱮᱭᱟᱜᱼᱟ ᱥᱮ᱾ ᱚᱱᱟ ᱦᱚᱛᱮᱡ ᱛᱮ ᱤᱧ ᱟᱨ ᱚᱢᱤᱛᱟ ᱞᱤᱧ ᱫᱷᱩᱨᱟᱹᱣ ᱮᱱᱟ ᱠᱩᱢᱟᱹᱝ ᱡᱟᱸᱜᱟ ᱟᱹᱵᱩᱜ᱾ ᱟᱨ ᱠᱟᱹᱴᱤᱡ ᱩᱥᱩᱞ ᱢᱮ᱾ ᱵᱟᱝ ᱥᱮᱴᱮᱨᱚᱜ ᱠᱟᱱᱟ᱾ ᱟᱨ ᱠᱟᱹᱴᱤᱡ ᱩᱥᱩᱞ ᱢᱮ᱾ ᱟᱢ ᱫᱚ ᱵᱟᱢ ᱪᱟᱞᱟᱜ ᱠᱟᱱ ᱛᱟᱦᱮᱸ ᱵᱟᱵᱟ? ᱪᱮᱫ? ᱤᱧ ᱛᱩᱞᱟᱹᱣ ᱫᱚ ᱪᱟᱞᱟᱜ ᱠᱟᱱ᱾ ᱛᱩᱞᱟᱹᱣ ᱦᱮᱸ ᱛᱚ, ᱧᱮᱞ ᱛᱟᱯᱮᱭᱟ᱾ ᱫᱤᱫᱤ ᱛᱩᱞᱟᱹᱣ ᱫᱚ, ᱪᱚ᱾ ᱡᱟᱸᱜᱟ ᱟᱹᱵᱩᱜ ᱥᱟᱹᱛ ᱠᱟᱛᱮ ᱱᱤᱛᱚᱜ ᱫᱚ ᱛᱩᱯᱩ ᱞᱮ ᱪᱟᱞᱟᱜ ᱠᱟᱱᱟᱞᱮ᱾ ᱦᱟᱛᱚᱢ ᱠᱩᱢᱟᱹᱝ ᱛᱟᱹᱠᱤᱱ ᱢᱤᱫᱴᱮᱱ ᱯᱮᱲᱟ ᱚᱲᱟᱜ ᱠᱤᱱ ᱪᱟᱞᱟᱜ ᱞᱟᱹᱜᱤᱫ ᱠᱤᱱ, ᱛᱚ ᱡᱟᱦᱟᱸ ᱨᱟᱥᱛᱟ ᱛᱮᱠᱤᱱ ᱪᱟᱞᱟᱜᱼᱟ, ᱚᱱᱟ ᱨᱟᱥᱛᱟ ᱨᱮᱜᱮ ᱢᱤᱫᱴᱮᱱ ᱠᱚᱞ ᱢᱮᱱᱟᱜᱼᱟ, ᱚᱸᱰᱮ ᱜᱮ ᱤᱧ ᱟᱨ ᱚᱢᱤᱛᱟ ᱞᱤᱧ ᱛᱩᱯᱩᱱ ᱞᱟᱹᱜᱤᱫ ᱞᱤᱧ᱾ ᱛᱚ ᱚᱱᱟ ᱦᱚᱛᱮᱡ ᱛᱮ ᱪᱟᱞᱟᱜ ᱦᱚᱨ ᱨᱮ ᱚᱸᱰᱮ ᱚᱱᱟ ᱠᱚᱞ ᱴᱷᱮᱱ ᱠᱤᱱ ᱟᱬᱜᱚ ᱦᱚᱴᱚ ᱠᱟᱹᱞᱤᱧᱟ ᱟᱨ ᱟᱹᱠᱤᱱ ᱫᱚ ᱯᱮᱲᱟ ᱚᱲᱟᱜ ᱠᱤᱱ ᱪᱟᱞᱟᱜᱼᱟ᱾ ᱛᱚ ᱪᱚᱞᱚ᱾ ᱛᱚ ᱜᱟᱛᱮ ᱠᱚ, ᱛᱩᱯᱩ ᱦᱩᱭᱮᱱᱟ, ᱱᱤᱛᱚᱜ ᱫᱚᱞᱮ ᱨᱩᱣᱟᱹᱲ ᱠᱟᱱᱟ᱾ ᱱᱚᱜᱼᱚᱭ ᱚᱢᱤᱛᱟ ᱡᱟᱢᱟᱧ ᱦᱚᱨᱚᱜ ᱠᱟᱫᱟ, ᱛᱤᱱᱟᱹᱜ ᱪᱮᱦᱨᱟ ᱦᱩᱭ ᱠᱟᱱ ᱛᱤᱧᱟ᱾ ᱵᱟᱱᱟ ᱦᱚᱲ ᱜᱮ ᱮᱠᱫᱚᱢ ᱟᱹᱰᱤ ᱪᱮᱦᱨᱟ᱾ ᱟᱨ ᱤᱧ ᱫᱚ ᱛᱚᱵᱩ ᱴᱷᱤᱠ ᱧᱚᱜ ᱜᱤᱧ ᱧᱮᱞᱚᱜ ᱠᱟᱱᱟ ᱟᱨᱠᱤ, ᱠᱷᱤᱯᱤ ᱠᱷᱤᱯᱤ ᱢᱚᱡᱽ ᱜᱮ᱾ ᱟᱨ ᱚᱢᱤᱛᱟ ᱫᱚ ᱟᱨᱚ ᱢᱚᱡᱽ ᱮ ᱧᱮᱞᱚᱜ ᱠᱟᱱᱟ, ᱢᱟᱱᱮ ᱠᱩᱢᱵᱽᱲᱩ ᱦᱚᱲ ᱞᱮᱠᱟ ᱟᱨᱠᱤ ᱮᱥᱮᱫ ᱠᱟᱛᱮ᱾ ᱛᱚ ᱴᱷᱤᱠ ᱜᱮᱭᱟ, ᱪᱚᱞᱚ ᱚᱲᱟᱜ ᱞᱮ ᱪᱟᱞᱟᱣ ᱞᱮᱱ ᱜᱮ᱾ ᱱᱤᱛᱚᱜ ᱫᱚ ᱟᱫᱚ ᱥᱟᱹᱛ ᱥᱟᱯᱲᱟᱣ ᱠᱟᱛᱮ ᱟᱫᱚ ᱠᱷᱩᱱᱴᱟᱹᱣ ᱧᱮᱞ ᱞᱮ ᱚᱰᱚᱠᱚᱜᱼᱟ, ᱪᱟᱞᱟᱜ ᱟᱞᱮ᱾ ᱛᱚ ᱪᱚᱞᱚ ᱛᱟᱦᱚᱞᱮ, ᱮᱠᱟᱞᱛᱮ ᱛᱤᱨᱮ ᱧᱟᱯᱟᱢ ᱦᱩᱭᱩᱜ ᱛᱟᱵᱚᱱᱟ? ᱧᱟᱯᱟᱢ ᱦᱩᱭᱩᱜ ᱛᱟᱵᱚᱱᱟ ᱡᱟᱦᱟᱸ ᱛᱤᱨᱮᱜᱮ᱾ ᱛᱩᱯᱩ ᱠᱷᱚᱱ ᱨᱩᱣᱟᱹᱲ ᱚᱠᱛᱚ ᱧᱮᱞᱮᱫ ᱠᱚᱣᱟᱞᱤᱧ ᱢᱤᱫ ᱴᱷᱮᱱ ᱫᱟᱜ ᱠᱚ ᱟᱨᱮᱡ ᱫᱟᱠᱚ᱾ ᱛᱚ ᱚᱢᱤᱛᱟᱭ ᱠᱩᱞᱤ ᱠᱮᱫ ᱠᱚᱣᱟ ᱡᱮ, "ᱦᱟᱹᱠᱩ ᱯᱮ ᱥᱟᱵᱮᱫ ᱠᱚᱣᱟ?" ᱛᱚ ᱩᱱᱠᱩ ᱦᱚᱸ ᱛᱟᱞᱟ ᱨᱮᱠᱚ ᱞᱟᱹᱭ ᱠᱮᱫᱟ, "ᱦᱳᱭ, ᱦᱟᱹᱠᱩ ᱞᱮ ᱥᱟᱵᱮᱫ ᱠᱚᱣᱟ᱾" ᱛᱚ ᱚᱱᱟ ᱠᱟᱛᱷᱟ ᱟᱸᱡᱚᱢ ᱠᱟᱛᱮ ᱚᱢᱤᱛᱟ ᱫᱚᱭ ᱫᱟᱹᱲ ᱤᱫᱤ ᱜᱚᱫ ᱠᱮᱫᱟ᱾ ᱩᱱᱤᱭᱟᱜ ᱛᱟᱭᱚᱢ ᱛᱟᱭᱚᱢ ᱛᱮ ᱤᱧ ᱦᱚᱸᱧ ᱫᱟᱹᱲ ᱤᱫᱤ ᱠᱮᱫᱟ᱾ ᱟᱨ ᱥᱟᱹᱨᱤ ᱜᱤᱧ ᱧᱮᱞᱮᱫ ᱠᱚᱣᱟ ᱢᱟᱨᱟᱝ ᱢᱟᱨᱟᱝ ᱦᱟᱹᱠᱩ ᱮᱠᱫᱚᱢ ᱚᱱᱟ ᱪᱳᱵᱟᱪᱪᱟ ᱨᱮᱠᱚ ᱪᱷᱤᱞᱵᱤᱞ ᱵᱟᱲᱟᱭ ᱠᱟᱱᱟ ᱠᱚ᱾ ᱮᱠᱪᱩᱭᱮᱞᱤ ᱩᱱᱠᱩ ᱫᱚ ᱢᱟᱝᱜᱽᱨᱤ ᱦᱟᱹᱠᱩ ᱠᱚ ᱛᱟᱦᱮᱸ ᱠᱟᱱᱟ, ᱟᱨ ᱥᱟᱵ ᱫᱚ ᱵᱟᱠᱚ ᱥᱟᱵᱮᱫ ᱠᱚ ᱛᱟᱦᱮᱸᱫ, ᱫᱟᱜ ᱠᱚ ᱯᱟᱞᱴᱟᱣᱮᱫ ᱛᱟᱠᱚ ᱛᱟᱦᱮᱸᱫ ᱠᱚ, ᱢᱟᱱᱮ ᱱᱚᱝᱨᱟ ᱟᱠᱟᱱ ᱛᱟᱦᱮᱸᱫ ᱛᱚ ᱚᱱᱟ ᱦᱚᱛᱮᱡ ᱛᱮ᱾ ᱟᱨ ᱱᱩᱠᱩ ᱢᱟᱝᱜᱽᱨᱤ ᱦᱟᱹᱠᱩ ᱧᱮᱞ ᱥᱟᱶᱛᱮ ᱥᱮ ᱯᱚᱞᱟᱥᱵᱚᱱᱤ ᱨᱮᱱᱟᱜ ᱠᱟᱛᱷᱟᱧ ᱫᱤᱥᱟᱹ ᱠᱮᱫᱟ᱾ ᱯᱚᱞᱟᱥᱵᱚᱱᱤ ᱫᱚ ᱦᱩᱭᱩᱜ ᱠᱟᱱᱟ ᱤᱧ ᱢᱟᱢᱟ ᱟᱭᱳ ᱟᱡ ᱵᱚᱭᱦᱟᱣᱟᱜ ᱡᱟᱶᱟᱭ ᱚᱲᱟᱜ᱾ ᱛᱚ ᱱᱤᱛᱚᱜ ᱫᱚ ᱩᱱᱤ ᱤᱧ ᱢᱟᱢᱟ ᱟᱭᱳ ᱦᱚᱸ ᱵᱟᱹᱱᱩᱭᱟ, ᱟᱨ ᱠᱤᱪᱷᱩ ᱫᱤᱱ ᱢᱟᱲᱟᱝ ᱜᱮ ᱤᱧ ᱢᱟᱱᱮ ᱡᱟᱦᱟᱸᱭ ᱠᱟᱠᱤ ᱜᱚᱲᱚᱢ, ᱩᱱᱤ ᱦᱚᱸᱭ ᱜᱚᱛᱚᱭᱮᱱᱟ᱾ ᱛᱚᱧ ᱫᱤᱥᱟᱹᱭᱮ ᱜᱮᱭᱟ, ᱯᱨᱚᱪᱩᱨ ᱞᱮ ᱠᱩᱥᱤᱭᱟᱞᱤᱧ ᱠᱟᱱ ᱛᱟᱦᱮᱸᱫ ᱤᱧ ᱟᱨ ᱫᱤᱫᱤ᱾ ᱛᱚ ᱡᱟᱠᱮ ᱩᱱᱠᱩ ᱨᱮᱦᱚᱸ ᱥᱮ ᱢᱟᱱᱮ ᱵᱟᱲᱜᱮ ᱨᱮ ᱢᱤᱫᱴᱟᱝ ᱜᱟᱹᱰᱭᱟᱹ ᱢᱮᱱᱟᱜᱼᱟ, ᱚᱸᱰᱮ ᱢᱟᱝᱜᱽᱨᱤ ᱦᱟᱹᱠᱩ ᱠᱚ ᱪᱟᱥᱮᱫ ᱠᱚ ᱛᱟᱦᱮᱸᱫ ᱠᱚ᱾ ᱟᱞᱮ ᱡᱚᱠᱷᱚᱱ ᱞᱮ ᱪᱟᱞᱟᱜ ᱛᱟᱦᱮᱸᱫ ᱥᱮ, ᱵᱟᱹᱲᱥᱤ ᱛᱮᱠᱚ ᱥᱟᱵᱮᱫ ᱠᱚ ᱛᱟᱦᱮᱸᱫ ᱠᱚ ᱟᱨ ᱠᱚ ᱩᱛᱩ ᱟᱞᱮ ᱠᱟᱱ ᱛᱟᱦᱮᱸᱫ ᱠᱚ᱾ ᱤᱧ ᱫᱚ ᱠᱟᱹᱴᱤᱡ ᱢᱟᱝᱜᱽᱨᱤ ᱦᱟᱹᱠᱩ ᱫᱚ ᱵᱟᱹᱧ ᱠᱩᱥᱤᱭᱟᱠᱚ ᱜᱮᱭᱟ, ᱮᱱᱛᱮ ᱨᱮᱦᱚᱸᱧ ᱡᱚᱢᱮᱫ ᱠᱚ ᱛᱟᱦᱮᱸᱫ ᱤᱧ, ᱯᱮᱲᱟ ᱚᱲᱟᱜ ᱵᱚᱞᱮ ᱠᱟᱛᱷᱟ ᱛᱚ᱾ ᱩᱱ ᱥᱮ ᱩᱱᱠᱩ ᱥᱟᱵ ᱡᱚᱠᱷᱚᱱ ᱥᱮ, ᱡᱚᱠᱷᱚᱱ ᱢᱟᱱᱮ ᱡᱟᱦᱟᱱᱟᱜ ᱡᱚᱢ ᱮᱢ ᱞᱟᱹᱜᱤᱫ ᱜᱷᱟᱴ ᱨᱮ ᱪᱟᱞᱟᱜ ᱦᱩᱭᱩᱜ ᱠᱟᱱ ᱛᱟᱦᱮᱸᱫ, ᱛᱚ ᱩᱱᱠᱩ ᱮᱠᱫᱚᱢ ᱮᱛᱚ ᱠᱚ ᱵᱚᱥ ᱟᱠᱟᱱ ᱛᱟᱦᱮᱸᱫ ᱥᱮ, ᱡᱟᱸᱜᱟ ᱠᱚᱨᱮ ᱠᱚ ᱦᱤᱡᱩᱜ ᱠᱟᱱ ᱛᱟᱦᱮᱸᱫ ᱠᱚ, ᱯᱩᱨᱟᱹ ᱥᱟᱵ ᱜᱟᱱᱚᱜ ᱛᱟᱦᱮᱸᱫ ᱟᱨᱠᱤ, ᱚᱱᱠᱟ ᱠᱚ ᱵᱚᱥ ᱞᱮᱱᱟ᱾ ᱟᱨ ᱩᱱᱠᱩ ᱜᱮ ᱥᱟᱵ ᱠᱟᱛᱮ ᱞᱮ ᱡᱚᱢᱮᱫ ᱠᱚ ᱛᱟᱦᱮᱸᱫ᱾ ᱛᱤᱱᱟᱹᱜ ᱯᱟᱯᱤᱥᱴᱟ ᱦᱚᱲ ᱠᱟᱱᱟᱞᱮ, ᱛᱟᱦᱞᱮ ᱪᱤᱱᱛᱟᱹᱭ ᱯᱮ᱾ ᱥᱟᱵ ᱠᱮᱫ ᱠᱚᱣᱟ ᱯᱮ? ᱢᱟᱱᱮ ᱥᱟᱵ ᱠᱚ ᱦᱩᱭᱱᱟ? ᱚ ᱦᱚᱸ᱾ ᱛᱚ ᱜᱟᱛᱮ, ᱟᱞᱮ ᱥᱚᱨᱦᱟᱭ ᱧᱮᱞ ᱪᱟᱞᱟᱜ ᱞᱟᱹᱜᱤᱫ ᱨᱮᱰᱤ, ᱢᱟᱱᱮ ᱱᱚᱜᱼᱚᱭ ᱠᱟᱹᱴᱤᱡ ᱞᱮ ᱥᱟᱵᱚᱱ ᱵᱟᱲᱟᱭᱮᱱᱟ, ᱡᱚᱢ ᱵᱟᱲᱟ ᱠᱮᱫᱟᱞᱮ ᱛᱚ, ᱠᱟᱹᱴᱤᱡ ᱠᱟᱹᱢᱤ ᱵᱟᱲᱟ ᱠᱮᱫᱟᱞᱮ ᱟᱨᱠᱤ, ᱛᱩᱯᱩ ᱠᱷᱚᱱᱟᱜ ᱦᱮᱡ ᱮᱱᱟᱞᱮ, ᱠᱟᱹᱴᱤᱡ ᱞᱮ ᱩᱛᱩ ᱫᱟᱠᱟ ᱵᱟᱲᱟ ᱠᱮᱫᱟ᱾ ᱟᱨ ᱢᱟᱢᱤ ᱚᱸᱰᱮ ᱩᱛᱩ ᱫᱟᱠᱟᱭ ᱛᱟᱦᱮᱸᱫ, ᱛᱚ ᱠᱟᱹᱴᱤᱡ ᱞᱮ ᱜᱚᱲᱚ ᱟᱫᱮᱭᱟ᱾ ᱟᱨ ᱛᱚ ᱡᱚᱢ ᱵᱟᱲᱟ ᱠᱟᱛᱮ ᱱᱚᱜᱼᱚᱭ ᱥᱟᱹᱛ ᱮᱱᱟ, ᱢᱟᱱᱮ ᱯᱷᱮᱥ ᱣᱟᱥ ᱠᱟᱹᱴᱤᱡ ᱞᱮ ᱚᱡᱚᱜ ᱵᱟᱲᱟ ᱠᱮᱫᱟ ᱢᱮᱫᱦᱟ ᱠᱚᱨᱮ᱾ ᱟᱨ ᱱᱤᱛᱚᱜ ᱫᱚᱞᱮ ᱪᱟᱞᱟᱜ ᱞᱟᱹᱜᱤᱫ ᱞᱮ ᱥᱚᱨᱦᱟᱭ ᱧᱮᱞ᱾ ᱛᱚ ᱪᱚᱞᱚ ᱮᱠᱟᱞᱛᱮ ᱥᱟᱹᱛ ᱥᱟᱯᱲᱟᱣ ᱛᱮ ᱧᱟᱯᱟᱢ ᱦᱩᱭᱩᱜᱼᱟ᱾ ᱛᱚ ᱜᱟᱛᱮ, ᱦᱚᱸᱜᱼᱚᱭ ᱥᱟᱡᱟᱣ ᱠᱟᱱᱟᱞᱤᱧ᱾ ᱦᱤᱡᱩᱜ ᱢᱮ ᱠᱟᱹᱴᱤᱡ, ᱤᱧ ᱫᱚ ᱵᱟᱹᱧ ᱧᱮᱧᱟᱢᱚᱜ ᱠᱟᱱᱟ᱾ ᱱᱚᱜᱼᱚᱭ ᱥᱟᱡᱟᱣ ᱠᱟᱱᱟᱞᱤᱧ ᱢᱚᱡᱽ ᱜᱮ ᱢᱚᱡᱽ᱾ ᱩᱯᱷ, ᱛᱤᱱᱟᱹᱜ ᱢᱚᱡᱽ ᱞᱤᱧ ᱞᱟᱜᱟᱜ ᱠᱟᱱᱟ᱾ ᱟᱨ ᱱᱤᱛᱚᱜ ᱫᱚᱞᱮ ᱪᱟᱞᱟᱜ ᱠᱟᱱᱟ ᱰᱟᱝᱨᱤ ᱠᱷᱩᱱᱴᱟᱹᱣ ᱧᱮᱞ᱾ ᱟᱨ ᱚᱱᱠᱟ ᱫᱚ ᱯᱩᱨᱟᱹ ᱢᱮᱪᱤᱝ ᱢᱮᱪᱤᱝ ᱥᱟᱹᱲᱤ ᱞᱤᱧ ᱵᱟᱸᱫᱮ ᱠᱟᱫᱟ, ᱵᱟᱱᱟ ᱦᱚᱲ ᱯᱟᱹᱧᱪᱤ ᱯᱟᱱᱦᱟᱴ᱾ ᱱᱚᱜᱼᱚᱭ ᱡᱷᱟᱹᱞ ᱥᱟᱹᱲᱤ ᱠᱟᱱᱟ᱾ ᱡᱷᱟᱹᱞ ᱥᱟᱹᱲᱤ᱾ ᱛᱚ ᱪᱚᱞᱚ, ᱮᱠᱟᱞᱛᱮ ᱧᱟᱯᱟᱢ ᱦᱩᱭᱩᱜᱼᱟ ᱠᱮᱥᱨᱟ ᱨᱮ᱾ ᱥᱮ ᱛᱟᱦᱞᱮ ᱞᱮ ᱵᱚᱞᱚᱱ ᱠᱟᱱᱟᱞᱮ, ᱦᱟᱱᱮ ᱛᱩᱯᱩ ᱞᱮ ᱦᱮᱡ ᱞᱮᱱᱟ᱾ ᱛᱚ ᱢᱟᱱᱮ ᱪᱮᱫ ᱠᱮᱥᱨᱟ ᱢᱟᱴᱤᱨ ᱥᱨᱤᱛᱤ ᱢᱮᱯ ᱠᱟᱱᱟ ᱱᱚᱜᱼᱚᱭ᱾ ᱛᱚ ᱚᱸᱰᱮ ᱠᱟᱹᱴᱤᱡ ᱞᱮ ᱵᱚᱞᱚ ᱠᱟᱱᱟᱞᱮ᱾ ᱱᱚᱸᱰᱮ ᱵᱚᱞᱚ ᱠᱟᱛᱮ ᱛᱷᱚᱲᱟ ᱪᱷᱚᱵᱤ ᱠᱚᱞᱮ ᱛᱩᱞᱟᱹᱜ ᱟᱞᱮ᱾ ᱩᱱᱟᱹᱜ ᱪᱮᱦᱨᱟ ᱞᱮ ᱥᱟᱡᱟᱣ ᱠᱟᱱᱟ᱾ ᱯᱨᱚᱛᱤᱫᱤᱱ ᱛᱚ ᱟᱨ ᱥᱟᱡᱟᱣ ᱵᱟᱝ ᱦᱩᱭᱩᱜᱼᱟ, ᱡᱟᱦᱟᱱᱟᱜ ᱚᱱᱠᱟ ᱚᱠᱮᱥᱚᱱ ᱠᱚ ᱛᱟᱦᱮᱸ ᱞᱮᱱ ᱠᱷᱟᱱ ᱞᱮ ᱥᱟᱡᱟᱜ ᱟᱞᱮ᱾ ᱮᱨᱯᱚᱨ ᱠᱟᱹᱴᱤᱡ ᱪᱷᱚᱵᱤ ᱠᱚᱞᱮ ᱛᱩᱞᱟᱹᱜ ᱟᱞᱮ ᱜᱮ ᱵᱟᱝ ᱦᱩᱭᱩᱜᱼᱟ᱾ ᱟᱨ ᱟᱨᱞᱮ ᱪᱟᱞᱟᱜ ᱟᱞᱮ ᱰᱟᱝᱨᱤ ᱠᱷᱩᱱᱴᱟᱹᱣ ᱧᱮᱞ᱾ ᱛᱚ ᱪᱚᱞᱚ᱾ ᱪᱷᱚᱵᱤ ᱠᱚ ᱛᱩᱞᱟᱹᱣ ᱦᱩᱭᱱᱟ, ᱵᱷᱤᱰᱤᱭᱳ ᱠᱮᱫᱟᱞᱮ ᱫᱚᱢᱮ᱾ ᱠᱟᱹᱴᱤᱡ ᱠᱟᱹᱴᱤᱡ ᱞᱮ ᱛᱟᱲᱟᱢ ᱵᱟᱲᱟ ᱠᱮᱫᱟ᱾ ᱟᱨ ᱱᱤᱛᱚᱜ ᱫᱚᱞᱮ ᱪᱟᱞᱟᱜ ᱠᱟᱱᱟᱞᱮ ᱚᱸᱰᱮ ᱠᱮᱥᱨᱟ, ᱚᱠᱟᱨᱮ? ᱠᱟᱰᱟ ᱠᱷᱩᱱᱴᱟᱹᱣ ᱧᱮᱞ᱾ ᱛᱚ ᱪᱚᱞᱚ᱾ ᱛᱚ ᱯᱷᱟᱭᱱᱟᱞᱤ ᱠᱮᱥᱨᱟ ᱟᱛᱳ ᱞᱮ ᱵᱚᱞᱚᱱ ᱠᱟᱱᱟ᱾ ᱟᱨ ᱚᱢᱤᱛᱟᱭ ᱢᱮᱛᱟᱫᱤᱧ ᱛᱟᱦᱮᱸ ᱫᱚ ᱡᱮ ᱠᱮᱥᱨᱟ ᱟᱨ ᱵᱟᱨᱩᱰᱤ ᱫᱚ ᱮᱠᱤ ᱠᱟᱱ ᱜᱮᱭᱟ, ᱢᱟᱱᱮ ᱠᱮᱥᱨᱟ ᱫᱚ ᱟᱛᱳ ᱨᱮᱱᱟᱜ ᱧᱩᱛᱩᱢ ᱟᱨ ᱵᱟᱨᱩᱰᱤ ᱫᱚ ᱦᱩᱭᱩᱜ ᱠᱟᱱᱟ ᱰᱤ, ᱢᱟᱱᱮ ᱠᱮᱥᱨᱟ ᱨᱮᱱᱟᱜ ᱜᱮ ᱢᱤᱫᱴᱟᱝ ᱰᱤ ᱠᱟᱱᱟ ᱵᱟᱨᱩᱰᱤ᱾ ᱛᱚ ᱚᱸᱰᱮ ᱞᱮ ᱥᱮᱴᱮᱨ ᱠᱟᱫᱟ ᱟᱨ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱪᱮᱦᱨᱟ ᱜᱚᱴᱟ ᱠᱩᱞᱦᱤ ᱠᱚ ᱥᱟᱡᱟᱣ ᱠᱟᱫᱟ ᱟᱨ ᱵᱷᱤᱛ ᱯᱤᱸᱰᱟᱹ ᱯᱚᱛᱟᱣ ᱡᱮᱨᱮᱲ ᱢᱟᱛᱚ ᱠᱳᱱᱳ ᱠᱟᱛᱷᱟ ᱜᱮ ᱵᱟᱝ ᱦᱩᱭᱩᱜᱼᱟ, ᱮᱠᱫᱚᱢ ᱟᱹᱰᱤ ᱪᱮᱦᱨᱟ ᱧᱮᱞᱚᱜ ᱠᱟᱱ ᱛᱟᱦᱮᱸᱫ᱾ ᱢᱟᱱᱮ ᱠᱮᱢᱮᱨᱟ ᱨᱮ, ᱯᱷᱳᱱ ᱨᱮ ᱡᱟᱦᱟᱸ ᱞᱮᱠᱟ ᱵᱟᱝ ᱧᱮᱞᱚᱜ ᱠᱟᱱᱟ, ᱢᱟᱱᱮ ᱚᱨᱤᱡᱤᱱᱟᱞ ᱨᱮᱫᱚ ᱮᱠᱫᱚᱢ ᱡᱟᱥᱴ ᱣᱟᱣ ᱧᱮᱞᱚᱜ ᱠᱟᱱ ᱛᱟᱦᱮᱸᱫ᱾ ᱛᱚ ᱡᱟᱜᱮ ᱤᱧ ᱦᱚᱸ ᱟᱹᱰᱤ ᱮᱠᱥᱟᱭᱴᱮᱰ, ᱠᱟᱨᱚᱱ ᱯᱷᱟᱥᱴ ᱴᱟᱭᱤᱢ ᱤᱧ ᱢᱟᱱᱮ ᱠᱟᱰᱟ ᱠᱷᱩᱱᱴᱟᱹᱣ ᱠᱚᱢᱯᱤᱴᱤᱥᱮᱱ ᱧᱮᱞᱤᱧ ᱪᱟᱞᱟᱜ ᱠᱟᱱᱟ, ᱦᱮᱡ ᱟᱠᱟᱱᱟᱹᱧ ᱟᱨᱠᱤ᱾ ᱱᱚᱣᱟ ᱫᱚ ᱯᱷᱟᱥᱴ ᱴᱟᱭᱤᱢ ᱠᱟᱱ ᱛᱤᱧᱟᱹ᱾ ᱟᱞᱮ ᱟᱹᱛᱩ ᱨᱮᱦᱚᱸ ᱠᱷᱩᱱᱴᱟᱹᱣ ᱢᱟ ᱦᱩᱭᱩᱜ ᱛᱟᱦᱮᱸᱫ, ᱠᱤᱱᱛᱩ ᱚᱱᱠᱟ ᱫᱚ ᱵᱟᱝ ᱦᱩᱭᱩᱜ ᱛᱟᱦᱮᱸᱫ᱾ ᱟᱨ ᱢᱟᱢᱟ ᱚᱲᱟᱜ ᱨᱮᱦᱚᱸ ᱠᱷᱩᱱᱴᱟᱹᱣ ᱠᱚ ᱦᱩᱭ ᱵᱟᱲᱟᱜ ᱛᱟᱦᱮᱸᱫ, ᱛᱚ ᱚᱱᱠᱟ ᱪᱟᱞᱟᱣ ᱵᱟᱝ ᱦᱩᱭ ᱠᱟᱱᱟ᱾ ᱛᱚ ᱪᱚᱞᱚ, ᱮᱠᱟᱞᱛᱮ ᱦᱟᱸᱰᱮ ᱜᱮ ᱧᱟᱯᱟᱢ ᱦᱩᱭᱩᱜᱼᱟ᱾ ᱡᱟᱦᱟᱸ ᱨᱮ ᱠᱷᱩᱱᱴᱟᱹᱣ ᱦᱩᱭᱩᱜ ᱠᱟᱱᱟ, ᱚᱸᱰᱮ ᱞᱮ ᱥᱮᱴᱮᱨ ᱠᱟᱫᱟ᱾ ᱤᱧ ᱩᱫᱩᱜ ᱟᱯᱮ ᱠᱟᱹᱱᱟᱹᱧ᱾ ᱚᱱᱮ ᱚᱱᱟ ᱫᱷᱟᱨᱮ ᱠᱷᱩᱱᱴᱟᱹᱣ ᱦᱩᱭᱩᱜ ᱠᱟᱱᱟ, ᱟᱹᱞᱤᱧᱟᱜ ᱡᱚᱡᱚᱢ ᱫᱷᱟᱨᱮ᱾ ᱛᱚ ᱱᱚᱣᱟ ᱫᱷᱟᱨᱮ ᱢᱤᱫᱴᱟᱝ ᱟᱹᱰᱤ ᱪᱮᱦᱨᱟ ᱥᱤᱱᱟᱨᱤ ᱢᱮᱱᱟᱜᱼᱟ, ᱚᱱᱟ ᱧᱮᱞ ᱞᱮᱯᱮ ᱠᱟᱹᱴᱤᱡ᱾ ᱠᱷᱩᱱᱴᱟᱹᱣ ᱦᱩᱭᱩᱜ ᱠᱟᱱᱟ ᱟᱨ ᱟᱭ ᱯᱩᱨᱟᱹ ᱮᱠᱫᱚᱢ ᱵᱩᱨᱩ ᱞᱟᱛᱟᱨ ᱨᱮ ᱠᱷᱩᱱᱴᱟᱹᱣ ᱦᱩᱭᱩᱜ ᱠᱟᱱᱟ᱾ ᱟᱨ ᱯᱩᱨᱟᱹ ᱜᱚᱴᱟ ᱮᱠᱫᱚᱢ ᱢᱟᱱᱮ ᱥᱮᱭ ᱥᱤᱱᱟᱨᱤ, ᱩᱱᱟᱹᱜ ᱵᱟᱝ ᱪᱤᱠᱟᱹᱛᱤᱧ ᱵᱩᱡᱷᱟᱹᱣ ᱦᱚᱪᱚ ᱯᱮᱭᱟ ᱡᱮ ᱪᱮᱫ ᱞᱮᱠᱟ ᱧᱮᱞᱚᱜ ᱠᱟᱱᱟ᱾ ᱟᱨ ᱩᱱᱠᱤᱱ ᱛᱚᱨᱟ ᱞᱟᱦᱟᱨᱮ ᱡᱩᱨᱤ ᱡᱚᱛᱟ ᱠᱤᱱ ᱛᱟᱲᱟᱢ ᱤᱫᱤᱭᱮᱫᱟ, ᱤᱧ ᱠᱩᱢᱟᱹᱝ ᱟᱨ ᱤᱧ ᱯᱤᱥᱤ᱾ ᱮᱠᱫᱚᱢ ᱟᱹᱰᱤ ᱪᱮᱦᱨᱟ, ᱠᱤᱱᱛᱩ ᱞᱟᱦᱟ ᱛᱟᱭᱚᱢ ᱠᱤᱱ ᱪᱟᱞᱟᱜ ᱠᱟᱱᱟ᱾ ᱟᱫᱚ ᱠᱟᱹᱴᱤᱡ ᱛᱚ ᱢᱟᱹᱱ ᱥᱚᱱᱢᱟᱱ ᱵᱮᱯᱟᱨ ᱛᱚ᱾ ᱟᱨ ᱦᱚᱸᱜᱼᱚᱭ ᱱᱚᱣᱟ ᱫᱷᱟᱨᱮ ᱫᱚ ᱵᱩᱨᱩ, ᱚᱱᱟ ᱢᱟᱴᱷ ᱠᱟᱱᱟ᱾ ᱡᱟᱦᱟᱸ ᱛᱤᱥ ᱦᱤᱡᱩᱜ ᱯᱮ ᱦᱟᱸᱜ ᱠᱮᱥᱨᱟ ᱟᱹᱛᱩ, ᱮᱠᱫᱚᱢ ᱟᱹᱰᱤ ᱪᱮᱦᱨᱟ᱾ ᱟᱨ ᱦᱚᱸᱜᱼᱚ ᱱᱟ ᱫᱷᱟᱨᱮ ᱤᱭᱟᱹ ᱨᱮ ᱵᱚᱞ ᱠᱷᱮᱞ ᱢᱟᱴᱷ ᱢᱮᱱᱟᱜᱼᱟ, ᱧᱩᱛ ᱜᱮ ᱧᱮᱞᱚᱜ ᱠᱟᱱᱟ ᱛᱚ᱾ ᱚᱱᱟ ᱜᱟᱰᱟ ᱜᱟᱹᱰᱭᱟᱹ ᱞᱮᱠᱟ ᱢᱚᱱᱮ ᱦᱩᱭᱩᱜ ᱠᱟᱱᱟ, ᱠᱤᱱᱛᱩ ᱚᱱᱟ ᱦᱟᱱᱟ ᱫᱷᱟᱨᱮ ᱵᱚᱞ ᱠᱷᱮᱞ ᱢᱟᱴᱷ ᱢᱮᱱᱟᱜᱼᱟ᱾ ᱛᱚ ᱪᱚᱞᱚ ᱠᱩᱢᱟᱹᱝ, ᱢᱟ ᱵᱟᱨ ᱠᱟᱛᱷᱟ ᱢᱟ᱾ ᱩᱞ ᱵᱟᱜᱟᱱ ᱞᱮ ᱦᱮᱡ ᱠᱟᱱᱟ ᱠᱷᱩᱱᱴᱟᱹᱣ ᱧᱮᱞ, ᱰᱟᱝᱨᱤ ᱤᱭᱟᱹ ᱠᱟᱲᱟ ᱠᱷᱩᱱᱴᱟᱹᱣ᱾ ᱠᱟᱲᱟ ᱠᱷᱩᱱᱴᱟᱹᱣ᱾ ᱠᱟᱲᱟ ᱠᱷᱩᱱᱴᱟᱹᱣ᱾ ᱟᱨ ᱱᱩᱠᱩ ᱤᱨᱤᱞᱤᱧ ᱠᱩᱲᱤ ᱛᱟᱠᱚ ᱠᱚ ᱢᱮᱱᱟᱜ ᱠᱚᱣᱟ᱾ ᱤᱧ ᱫᱚ ᱠᱩᱢᱟᱹᱝ ᱠᱩᱲᱤ ᱠᱟᱱ ᱛᱟᱢᱟᱹᱧ ᱠᱤᱱᱛᱩ᱾ ᱡᱟᱭᱦᱳᱠ, ᱚᱱᱟ ᱢᱚᱫᱽᱫᱷᱮ ᱨᱮᱜᱮ᱾ ᱦᱮᱸ᱾ ᱟᱨ ᱱᱩᱠᱩ ᱟᱨᱚ ᱠᱚ ᱪᱟᱞᱟᱜ ᱠᱟᱱᱟ᱾ ᱱᱤᱛᱚᱜ ᱠᱷᱩᱱᱴᱟᱹᱣ ᱴᱟᱺᱰᱤ ᱞᱮ ᱛᱤᱭᱟᱹᱜ ᱠᱮᱫᱟ᱾ ᱴᱷᱤᱠ᱾ ᱪᱚ ᱛᱟᱦᱞᱮ᱾ ᱪᱚᱞᱚ ᱧᱮᱞ ᱞᱮᱜᱮ᱾ ᱦᱮᱸ, ᱪᱚᱞᱚ᱾ ᱦᱤᱡᱩᱜ ᱛᱮ ᱵᱟᱝ ᱢᱟᱞᱮ ᱫᱮᱨᱤ ᱠᱟᱱᱟᱞᱮ᱾ ᱟᱞᱮ ᱦᱤᱡᱩᱜ ᱢᱟᱲᱟᱝ ᱠᱤᱪᱷᱩ ᱜᱟᱱ ᱠᱟᱲᱟ ᱫᱚᱠᱚ ᱞᱟᱲᱟ ᱤᱫᱤ ᱟᱠᱟᱫ ᱠᱚ ᱛᱟᱦᱮᱸᱫ ᱠᱚ᱾ ᱟᱞᱮ ᱫᱚ ᱯᱩᱱᱭᱟᱹ ᱠᱟᱲᱟ ᱦᱮᱡ ᱧᱟᱢ ᱠᱮᱫ ᱠᱚᱣᱟᱞᱮ, ᱚᱱᱟ ᱢᱚᱫᱽᱫᱷᱮ ᱨᱮ ᱢᱤᱫᱴᱟᱝ ᱫᱚ ᱚᱞᱨᱮᱰᱤ ᱠᱷᱩᱱᱴᱟᱹᱣ ᱦᱩᱭ ᱟᱠᱟᱱ ᱛᱟᱭ ᱛᱟᱦᱮᱸᱫ, ᱟᱨ ᱯᱮᱭᱟ ᱠᱚ ᱛᱟᱦᱮᱸ ᱠᱟᱱᱟ᱾ ᱠᱤᱱᱛᱩ ᱯᱮᱭᱟ ᱢᱚᱫᱽᱫᱷᱮ ᱨᱮᱦᱚᱸ ᱢᱟᱱᱮ ᱩᱱᱟᱹᱜ ᱠᱷᱟᱥ ᱫᱚ ᱚᱠᱚᱭᱴᱟᱜ ᱦᱚᱸ ᱵᱟᱝ ᱠᱚ ᱨᱚᱜ ᱠᱟᱫᱟ᱾ ᱤᱧ ᱡᱟᱦᱟᱸ ᱞᱮᱠᱟᱧ ᱵᱷᱟᱹᱵᱤ ᱟᱠᱟᱫ ᱛᱟᱦᱮᱸᱫ ᱡᱮ ᱠᱚᱢᱯᱤᱴᱤᱥᱮᱱ ᱠᱟᱱᱟ, ᱟᱹᱰᱤ ᱡᱟᱹᱥᱛᱤ ᱠᱚ ᱨᱚᱜ ᱟᱠᱚ ᱠᱟᱲᱟ, ᱚᱱᱠᱟ ᱫᱚ ᱠᱤᱪᱷᱩ ᱵᱟᱝ ᱦᱩᱭ ᱠᱟᱱᱟ᱾ ᱢᱟᱱᱮ ᱮᱠᱟᱞ ᱵᱟᱠᱚ ᱨᱚᱜ ᱮᱫ ᱛᱟᱦᱮᱸᱫ ᱚᱱᱠᱟ ᱦᱚᱸ ᱵᱟᱝ, ᱠᱤᱱᱛᱩ ᱫᱚᱢᱮ ᱠᱚ ᱨᱚᱜ ᱮᱫ ᱛᱟᱦᱮᱸᱫ ᱚᱱᱠᱟ ᱦᱚᱸ ᱵᱟᱝ, ᱢᱟᱱᱮ ᱢᱟᱡᱷᱟᱢᱟᱡᱷᱤ ᱟᱨᱠᱤ, ᱴᱷᱤᱠ ᱴᱷᱟᱠ᱾ ᱢᱟᱱᱮ ᱠᱤᱱᱛᱩ ᱢᱟᱱᱮ ᱤᱧ ᱡᱟᱦᱟᱸ ᱞᱮᱠᱟᱧ ᱠᱩᱠᱢᱩ ᱟᱠᱟᱫ ᱛᱟᱦᱮᱸᱫ ᱚᱱᱠᱟ ᱫᱚ ᱵᱟᱝ ᱦᱩᱭ ᱠᱟᱱ ᱛᱟᱦᱮᱸᱫ, ᱤᱧ ᱡᱟᱦᱟᱸ ᱞᱮᱠᱟᱧ ᱪᱤᱱᱛᱟᱹ ᱟᱠᱟᱫ ᱛᱟᱦᱮᱸᱫ ᱚᱱᱠᱟ ᱫᱚ ᱵᱟᱝ ᱦᱩᱭ ᱠᱟᱱ ᱛᱟᱦᱮᱸᱫ᱾ ᱢᱟᱢᱟ ᱚᱲᱟᱜ ᱨᱮᱦᱚᱸ ᱞᱟᱹᱭ ᱛᱟᱦᱮᱸᱫ ᱠᱚ ᱡᱮ ᱫᱚᱢᱮ ᱰᱟᱝᱨᱤ ᱠᱚᱠᱚ ᱨᱚᱜ ᱟᱠᱚ, ᱫᱚᱢᱮ ᱠᱟᱲᱟ ᱠᱚᱠᱚ ᱨᱚᱜ ᱟᱠᱚ, ᱠᱤᱱᱛᱩ ᱤᱧᱟᱹᱜ ᱱᱤᱡᱮᱨ ᱢᱮᱫ ᱛᱮᱫᱚ ᱚᱱᱠᱟ ᱧᱮᱞ ᱵᱟᱝ ᱦᱩᱭ ᱠᱟᱱᱟ᱾ ᱠᱟᱨᱚᱱ ᱢᱟᱢᱟ ᱚᱲᱟᱜ ᱨᱮ ᱡᱚᱠᱷᱚᱱ ᱥᱚᱨᱦᱟᱭ ᱦᱩᱭᱩᱜ ᱛᱟᱦᱮᱸᱫ, ᱩᱱᱫᱚ ᱤᱧ ᱫᱚ ᱦᱳᱥᱴᱮᱞ ᱨᱤᱧ ᱛᱟᱦᱮᱱ ᱛᱟᱦᱮᱸᱫ᱾ ᱚᱞᱨᱮᱰᱤ ᱤᱧ ᱫᱚ ᱦᱳᱥᱴᱮᱞ ᱨᱮᱜᱮ ᱠᱚ ᱟᱹᱜᱩ ᱦᱚᱴᱚ ᱠᱟᱹᱧ ᱠᱟᱱ ᱛᱟᱦᱮᱸᱫ, ᱤᱱᱟᱹᱛᱮ ᱦᱳᱥᱴᱮᱞ ᱠᱚ ᱪᱟᱹᱞᱩᱜ ᱛᱟᱦᱮᱸᱫ᱾ ᱛᱚ ᱚᱱᱟ ᱛᱮᱫᱚ ᱚᱱᱠᱟ ᱵᱷᱟᱵᱮ ᱢᱟᱱᱮ ᱥᱩᱡᱳᱜᱽ ᱵᱟᱝ ᱦᱩᱭ ᱠᱟᱱᱟ ᱩᱱᱟᱹᱜ ᱰᱟᱝᱨᱤ ᱠᱷᱩᱱᱴᱟᱹᱣ ᱥᱮ ᱠᱟᱲᱟ ᱠᱷᱩᱱᱴᱟᱹᱣ ᱧᱮᱞ ᱨᱮᱱᱟᱜ᱾ ᱟᱨ ᱱᱚᱸᱰᱮᱧ ᱦᱮᱡ ᱠᱟᱱᱟ, ᱱᱚᱸᱰᱮ ᱦᱚᱸ ᱩᱱᱟᱹᱜ ᱫᱚ ᱵᱟᱝ ᱠᱚ ᱨᱚᱜ ᱮᱫᱟ, ᱩᱱᱤᱧ ᱞᱟᱹᱭᱮᱫ ᱞᱮᱠᱟ ᱢᱟᱡᱷᱟᱢᱟᱡᱷᱤ ᱴᱷᱤᱠ ᱴᱷᱟᱠ᱾ ᱚᱱᱟ ᱢᱚᱫᱽᱫᱷᱮ ᱨᱮ ᱱᱩᱭᱴᱟᱜ ᱠᱟᱲᱟ ᱛᱚᱵᱩ ᱠᱟᱹᱴᱤᱡ ᱮ ᱨᱚᱜ ᱮᱫᱟ, ᱢᱟᱱᱮ ᱯᱮᱭᱟ ᱠᱟᱲᱟ ᱢᱚᱫᱽᱫᱷᱮ ᱨᱮ ᱱᱩᱭᱴᱟᱜ ᱠᱟᱲᱟ ᱜᱮ ᱮᱠᱫᱚᱢ ᱢᱟᱱᱮ ᱮᱠᱟᱞ ᱜᱮ ᱛᱷᱤᱨ ᱵᱟᱭ ᱛᱟᱦᱮᱱ ᱠᱟᱱᱟ, ᱨᱚᱜ ᱮᱫ ᱜᱮᱭᱟᱭ᱾ ᱡᱟᱦᱟᱸᱭ ᱵᱚᱨᱚᱝ ᱦᱟᱨᱛᱟ ᱠᱚ ᱥᱟᱵ ᱠᱟᱛᱮ ᱩᱱᱠᱩ ᱟᱹᱰᱤ ᱥᱟᱺᱜᱤᱧ ᱥᱟᱺᱜᱤᱧ ᱛᱮᱠᱚ ᱟᱹᱪᱩᱨ ᱵᱟᱲᱟᱭ ᱠᱟᱱ ᱛᱟᱦᱮᱸᱫ ᱠᱚ, ᱢᱟᱱᱮ ᱵᱟᱝ ᱠᱚ ᱥᱩᱨ ᱞᱟᱹᱜᱤᱫᱚᱜ ᱠᱟᱱᱟ᱾ ᱠᱤᱱᱛᱩ ᱠᱟᱲᱟ ᱡᱩᱫᱤ ᱦᱟᱨᱛᱟ ᱟᱡ ᱥᱩᱨ ᱜᱮ ᱤᱫᱤ ᱜᱮ ᱵᱟᱢ ᱤᱫᱤᱭᱮᱭᱟ, ᱩᱱᱤ ᱢᱟᱱᱮ ᱨᱚᱜ ᱨᱮᱱᱟᱜ ᱦᱚᱸ ᱢᱚᱡᱟᱭ ᱧᱟᱢᱟ ᱪᱤᱠᱟᱹᱛᱮ? ᱛᱚ ᱱᱚᱸᱰᱮ ᱦᱚᱸ ᱚᱱᱠᱟ ᱜᱮ ᱟᱹᱰᱤ ᱥᱟᱺᱜᱤᱧ ᱥᱟᱺᱜᱤᱧ ᱛᱮᱠᱚ ᱡᱚᱥᱟᱣᱮ ᱠᱟᱱ ᱛᱟᱦᱮᱸᱫ, ᱩᱱᱟᱹᱜ ᱥᱩᱨ ᱵᱟᱝ ᱠᱚ ᱪᱟᱞᱟᱜ ᱠᱟᱱ ᱛᱟᱦᱮᱸᱫ ᱠᱚ᱾ ᱯᱷᱳᱴᱳ ᱥᱩᱴ ᱪᱟᱞᱟᱜ ᱠᱟᱱᱟ, ᱩᱱᱤ ᱠᱮᱢᱮᱨᱟᱢᱮᱱ ᱟᱨ ᱩᱱᱤ ᱢᱚᱰᱮᱞ᱾ ᱟᱨ ᱢᱚᱰᱮᱞ ᱟᱹᱰᱤ ᱜᱟᱱ ᱯᱷᱳᱴᱳᱭ ᱛᱩᱞᱟᱹᱣ ᱠᱟᱱᱟ, ᱮᱠᱷᱚᱱᱳ ᱯᱷᱳᱴᱳ ᱛᱩᱞᱟᱹᱣ ᱵᱟᱝ ᱦᱩᱭ ᱠᱟᱱ ᱛᱟᱭᱟ᱾ ᱟᱨ ᱤᱧ ᱮᱢᱚᱱ ᱮᱢᱚᱱ ᱯᱷᱳᱴᱳᱭ ᱛᱩᱞᱟᱹᱣ ᱠᱟᱫᱤᱧᱟ ᱥᱮ, ᱡᱟᱦᱟᱸ ᱫᱚ ᱫᱮᱠᱷᱟᱨ ᱡᱳᱜᱽᱜᱚ ᱵᱟᱝ ᱠᱟᱱᱟ ᱮᱠᱫᱚᱢ᱾ ᱪᱮᱠᱟᱭ ᱞᱟᱸᱫᱟᱭᱮᱫᱟ ᱮᱠᱫᱚᱢ᱾ ᱮᱭ ᱢᱟᱹᱭ᱾ ᱠᱟᱲᱟ ᱠᱷᱩᱱᱴᱟᱹᱣ ᱥᱟᱹᱛ, ᱱᱤᱛᱚᱜ ᱫᱚ ᱦᱩᱭᱩᱜ ᱠᱟᱱᱟ ᱮᱱᱮᱡ ᱨᱮᱱᱟᱜ ᱯᱟᱞᱟ᱾ ᱟᱞᱮ ᱦᱚᱸ ᱠᱟᱹᱴᱤᱡ ᱞᱮ ᱮᱱᱮᱡ ᱟᱞᱮ ᱟᱨ ᱚᱲᱟᱜ ᱞᱮ ᱪᱟᱞᱟᱜ ᱟᱞᱮ, ᱠᱟᱨᱚᱱ ᱮᱴᱟᱜ ᱟᱛᱳ ᱛᱚ ᱩᱱ ᱜᱷᱟᱹᱲᱤᱡ ᱮᱱᱮᱡ ᱵᱷᱟᱜᱮ ᱵᱟᱭ ᱧᱮᱞᱚᱜᱼᱟ᱾ ᱛᱚ ᱴᱷᱤᱠ ᱜᱮᱭᱟ, ᱪᱚᱞᱚ ᱟᱞᱮ ᱫᱚᱞᱮ ᱨᱟᱹᱥᱠᱟᱹ ᱞᱟᱹᱜᱤᱫ, ᱮᱠᱟᱞᱛᱮ ᱧᱟᱯᱟᱢ ᱦᱩᱭᱩᱜᱼᱟ ᱚᱲᱟᱜ ᱪᱟᱞᱟᱣ ᱠᱟᱛᱮ᱾ ᱚᱲᱟᱜ ᱞᱮ ᱦᱮᱡ ᱟᱠᱟᱱᱟᱞᱮ᱾ ᱡᱚᱢ ᱧᱩ ᱟᱨ ᱯᱷᱨᱮᱥ ᱵᱟᱲᱟ ᱛᱮᱜᱮ ᱮᱛᱚ ᱵᱮᱥᱛᱚᱧ ᱛᱟᱦᱮᱸ ᱠᱟᱱᱟ ᱡᱮ ᱟᱯᱮᱭᱟᱜ ᱠᱟᱛᱷᱟ ᱫᱚᱧ ᱦᱤᱲᱤᱧ ᱠᱟᱫ ᱛᱟᱦᱮᱸᱫ᱾ ᱟᱥᱚᱞᱮ ᱟᱠᱷᱲᱟ ᱠᱷᱚᱱᱟᱜ ᱜᱮ ᱟᱹᱰᱤ ᱫᱮᱨᱤ ᱠᱟᱛᱮ ᱞᱮ ᱦᱮᱡ ᱠᱟᱱ ᱛᱟᱦᱮᱸᱫ ᱞᱮ᱾ ᱮᱱᱮᱡ ᱨᱮ ᱮᱛᱚ ᱜᱷᱳᱨ ᱞᱮ ᱛᱟᱦᱮᱸ ᱠᱟᱱᱟ ᱡᱮ ᱚᱲᱟᱜ ᱦᱤᱡᱩᱜ ᱜᱮᱞᱮ ᱦᱤᱲᱤᱧ ᱟᱠᱟᱫ ᱛᱟᱦᱮᱸᱫ ᱞᱮ᱾ ᱛᱚ ᱡᱚᱠᱷᱚᱱ ᱞᱮ ᱫᱤᱥᱟᱹ ᱠᱮᱫᱟ ᱚᱲᱟᱜ ᱦᱮᱡ ᱨᱮᱱᱟᱜ ᱠᱟᱛᱷᱟ, ᱩᱱᱫᱚ ᱛᱟᱲᱟᱛᱟᱲᱤ ᱚᱲᱟᱜ ᱦᱮᱡ ᱠᱟᱛᱮ ᱯᱷᱨᱮᱥ ᱠᱟᱛᱮ ᱡᱚᱢ ᱠᱟᱛᱮ ᱜᱤᱛᱤᱡ ᱨᱮᱱᱟᱜ ᱜᱮ᱾ ᱟᱨ ᱜᱤᱛᱤᱡ ᱠᱟᱛᱮ ᱦᱚᱴᱟᱛ ᱤᱧ ᱫᱤᱥᱟᱹ ᱠᱮᱫᱟ ᱡᱮ ᱟᱯᱮ ᱛᱚ ᱴᱟᱴᱟ ᱵᱟᱹᱧ ᱢᱮᱱ ᱟᱠᱟᱫ ᱯᱮᱭᱟ, ᱛᱚ ᱚᱱᱟ ᱦᱚᱛᱮᱡ ᱛᱮ ᱟᱯᱮ ᱴᱟᱴᱟ ᱢᱮᱱ ᱞᱟᱹᱜᱤᱫ ᱤᱧ ᱦᱮᱡ ᱮᱱᱟ᱾ ᱟᱨ ᱴᱷᱤᱠ ᱜᱮᱭᱟ, ᱪᱚᱞᱚ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱦᱟᱹᱵᱤᱡ ᱜᱮ, ᱠᱟᱨᱚᱱ ᱛᱟᱲᱟᱛᱟᱲᱤ ᱡᱟᱹᱯᱤᱫ ᱦᱩᱭᱩᱜᱼᱟ ᱟᱨ ᱜᱟᱯᱟ ᱟᱨᱚ ᱦᱳᱥᱴᱮᱞ ᱪᱟᱞᱟᱜ ᱦᱩᱭᱩᱜᱼᱟ, ᱵᱟᱠᱷᱟᱱ ᱜᱟᱯᱟ ᱵᱟᱹᱧ ᱵᱮᱨᱮᱫ ᱦᱚᱫ ᱫᱟᱲᱮᱭᱟᱜᱼᱟ᱾ ᱜᱟᱯᱟ ᱟᱹᱰᱤ ᱥᱮᱛᱟᱜ ᱨᱮ ᱵᱟᱥ ᱢᱮᱱᱟᱜᱼᱟ, ᱢᱚᱴᱟᱢᱩᱴᱤ 7ᱴᱟ, 7:30ᱴᱟ ᱚᱱᱠᱟ ᱵᱟᱥ ᱢᱮᱱᱟᱜᱼᱟ᱾ ᱛᱚ ᱨᱟᱵᱟᱝ ᱫᱤᱱ ᱠᱟᱱᱟ ᱡᱮᱦᱮᱛᱩ, 7ᱴᱟ, 7:30ᱴᱟ ᱵᱮᱨᱮᱫ ᱟᱹᱰᱤ ᱠᱚᱥᱴᱚ ᱜᱮᱭᱟ᱾ ᱚᱱᱟᱛᱮ ᱱᱤᱛᱚᱜ ᱛᱟᱲᱟᱛᱟᱲᱤᱧ ᱡᱟᱹᱯᱤᱫ ᱞᱮᱠᱷᱟᱱ 7:30ᱴᱟ ᱦᱟᱹᱵᱤᱡ ᱛᱮ ᱴᱷᱤᱠ ᱡᱟᱹᱯᱤᱫ ᱵᱷᱟᱜᱟᱜ ᱛᱤᱧᱟᱹ᱾ ᱛᱚ ᱴᱷᱤᱠ ᱜᱮᱭᱟ, ᱛᱟᱦᱚᱞᱮ ᱪᱚᱞᱚ ᱴᱟᱴᱟ ᱟᱨ ᱜᱩᱰ ᱱᱟᱭᱤᱴ᱾